Santali NET SET, NET SET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱠᱤᱪᱷᱩ ᱫᱤᱱ ᱢᱟᱲᱟᱝ ᱱᱚᱣᱟ ᱵᱷᱤᱰᱤᱭᱳ ᱠᱚ ᱟᱯᱞᱳᱰ ᱵᱟᱝ ᱦᱩᱭᱩᱜ ᱠᱟᱱ ᱛᱟᱦᱮᱸ ᱠᱟᱱᱟ ᱢᱤᱫ ᱠᱟᱨᱚᱱ ᱦᱚᱛᱮᱡ ᱛᱮ᱾ ᱛᱚ ᱛᱮᱦᱮᱧ ᱠᱷᱚᱱ ᱟᱨᱚ ᱞᱮᱛᱟᱲ ᱜᱮ ᱟᱨᱚ ᱱᱚᱣᱟ ᱵᱷᱤᱰᱤᱭᱳ ᱟᱯᱞᱳᱰ ᱦᱩᱭᱩᱜ ᱠᱟᱱᱟ, ᱡᱟᱦᱟᱸ ᱫᱚ ᱟᱵᱚ ᱵᱚᱱ ᱜᱟᱞᱢᱟᱨᱟᱣ ᱛᱟᱦᱮᱸᱫ ᱵᱷᱟᱨᱚᱛᱤᱭᱚ ᱥᱚᱝᱵᱤᱫᱷᱟᱱ ᱨᱮᱱᱟᱜ ᱡᱟᱦᱟᱸ ᱜᱟᱱᱟᱝ ᱟᱱ ᱠᱚ ᱥᱮ ᱟᱨᱴᱤᱠᱮᱞᱥ ᱠᱚ, ᱚᱱᱟ ᱟᱨᱴᱤᱠᱮᱞᱥ ᱛᱟᱞᱟᱛᱮ ᱟᱵᱚ ᱪᱮᱫ ᱠᱚ ᱥᱟᱛᱟᱢ ᱠᱚᱵᱚᱱ ᱵᱟᱲᱟᱭ ᱫᱟᱲᱮᱭᱟᱜ ᱠᱟᱱᱟ, ᱚᱱᱟ ᱠᱚᱵᱚᱱ ᱜᱟᱞᱢᱟᱨᱟᱣ ᱛᱟᱦᱮᱸ ᱠᱟᱱᱟ᱾ ᱛᱮᱦᱮᱧ ᱦᱚᱸᱵᱚᱱ ᱧᱮᱞᱟ ᱡᱮ ᱛᱮᱦᱮᱧ ᱫᱚ ᱱᱚᱰᱮ ᱵᱚᱱ ᱧᱟᱢ ᱮᱫᱟ ᱡᱮ 75 ᱠᱷᱚᱱᱟᱜ ᱡᱟᱦᱟᱸ ᱜᱟᱱᱟᱝ ᱱᱟᱢᱵᱟᱨ 75, ᱱᱚᱰᱮ ᱠᱷᱚᱱᱟᱜ ᱵᱚᱱ ᱜᱟᱞᱢᱟᱨᱟᱣᱟ᱾ ᱛᱚ ᱱᱚᱣᱟ ᱜᱟᱱᱟᱝ ᱨᱮ ᱛᱮᱦᱮᱧ ᱵᱚᱱ ᱪᱮᱫ ᱵᱚᱱ ᱧᱮᱞ, ᱥᱟᱛᱟᱢ ᱵᱚᱱ ᱧᱮᱞ ᱞᱟᱹᱜᱤᱫ᱾ ᱪᱚᱞᱚ ᱛᱟᱦᱚᱞᱮ, ᱛᱟᱞᱢᱟ ᱢᱚᱱᱛᱨᱤ ᱢᱟᱰᱮᱨᱟ ᱜᱚᱲᱦᱚᱱ ᱦᱚᱨᱟ, ᱥᱮ ᱛᱟᱞᱢᱟ ᱢᱚᱱᱛᱨᱤ ᱢᱟᱰᱮᱨᱟ ᱜᱚᱲᱦᱚᱱ ᱦᱚᱨᱟ᱾ ᱱᱚᱣᱟ 75 ᱱᱟᱢᱵᱟᱨ ᱡᱟᱦᱟᱸ ᱜᱟᱱᱟᱝ ᱢᱮᱱᱟᱜ ᱠᱟᱫᱟ, ᱚᱱᱟ ᱫᱚ ᱪᱮᱫ? ᱛᱟᱞᱢᱟ ᱢᱚᱱᱛᱨᱤ ᱢᱟᱰᱮᱨ ᱜᱚᱲᱦᱚᱱ ᱦᱚᱨᱟ᱾ ᱚᱱᱟ ᱨᱮ ᱱᱚᱣᱟ ᱟᱨᱴᱤᱠᱮᱞ ᱛᱟᱞᱟ ᱛᱮᱵᱚᱱ ᱵᱟᱲᱟᱭ ᱫᱟᱲᱮᱭᱟᱜᱼᱟ᱾ ᱛᱟᱨᱯᱚᱨᱮ ᱢᱮᱱᱟᱜ ᱠᱟᱫᱟ ᱜᱚᱱᱚᱝ 76᱾ ᱛᱚ ᱵᱷᱟᱨᱚᱛ ᱨᱮ ᱢᱤᱫᱴᱟᱝ ᱮᱴᱚᱨᱱᱤ ᱡᱮᱱᱟᱨᱮᱞ ᱛᱟᱦᱮᱱᱟᱭ, ᱮᱴᱚᱨᱱᱤ ᱡᱮᱱᱟᱨᱮᱞ ᱮ ᱛᱟᱦᱮᱱᱟ᱾ ᱵᱷᱟᱨᱚᱛ ᱨᱮ ᱢᱤᱫᱴᱟᱝ ᱮᱴᱚᱨᱱᱤ ᱡᱮᱱᱟᱨᱮᱞ ᱮ ᱛᱟᱦᱮᱱᱟ, ᱱᱚᱣᱟ ᱫᱚᱵᱚᱱ ᱵᱟᱲᱟᱭ ᱫᱟᱲᱮᱭᱟᱜ ᱠᱟᱱᱟ 76 ᱜᱟᱱᱟᱝ ᱛᱟᱞᱟᱛᱮ᱾ ᱤᱱᱟᱹ ᱯᱚᱨᱮ ᱜᱟᱱᱟᱝ ᱱᱟᱢᱵᱟᱨ 77 ᱨᱮᱵᱚᱱ ᱧᱮᱞ ᱮᱫᱟ, ᱛᱟᱞᱢᱟ ᱥᱚᱨᱠᱟᱨᱟᱜ ᱠᱟᱹᱢᱤ ᱦᱚᱨᱟ ᱥᱮ ᱥᱟᱥᱚᱱ ᱦᱚᱨᱟ᱾ ᱛᱟᱨᱯᱚᱨᱮ ᱜᱟᱱᱟᱝ ᱱᱟᱢᱵᱟᱨ 78 ᱨᱮᱵᱚᱱ ᱧᱮᱞᱟ ᱡᱮ ᱢᱟᱨᱟᱝ ᱢᱚᱱᱛᱨᱤᱭᱟᱜ ᱫᱟᱭᱵᱷᱟᱨ ᱠᱟᱱᱟ ᱥᱚᱨᱠᱟᱨ ᱥᱮ ᱢᱚᱱᱛᱨᱤ ᱢᱟᱰᱮᱨᱟᱜ ᱴᱷᱟᱲᱚ ᱜᱚᱴᱟ ᱵᱟᱵᱚᱫ ᱫᱤᱥᱚᱢ ᱜᱚᱢᱠᱮ ᱵᱟᱰᱟᱭ ᱦᱚᱪᱚᱭᱮ᱾ ᱛᱚ ᱜᱟᱱᱟᱝ ᱱᱟᱢᱵᱟᱨ ᱛᱟᱞᱟᱛᱮ 78 ᱜᱟᱱᱟᱝ ᱱᱟᱢᱵᱟᱨ ᱛᱮᱵᱚᱱ ᱪᱮᱫ ᱵᱚᱱ ᱧᱟᱢ ᱫᱟᱲᱮᱭᱟᱜᱼᱟ? ᱢᱟᱨᱟᱝ ᱢᱚᱱᱛᱨᱤ ᱫᱟᱭᱵᱷᱟᱨ ᱠᱟᱱ ᱛᱟᱭᱟ ᱡᱮ ᱥᱚᱨᱠᱟᱨ ᱥᱮ ᱢᱚᱱᱛᱨᱤ ᱢᱟᱰᱮᱨᱟᱜ ᱴᱷᱟᱲᱚ ᱜᱚᱴᱟ ᱵᱟᱵᱚᱫ ᱫᱤᱥᱚᱢ ᱜᱚᱢᱠᱮ, ᱢᱮᱱᱫᱚ ᱨᱟᱥᱴᱨᱚᱯᱚᱛᱤ ᱴᱷᱮᱱ ᱠᱷᱚᱱ ᱨᱟᱥᱴᱨᱚᱯᱚᱛᱤ ᱚᱱᱟ ᱵᱟᱰᱟᱭ ᱦᱚᱪᱚᱭᱮ ᱢᱟ᱾ ᱛᱟᱨᱯᱚᱨᱮ ᱜᱚᱱᱚᱝ ᱱᱟᱢᱵᱟᱨ ᱡᱟᱦᱟᱸ ᱢᱮᱱᱟᱜ ᱟᱠᱟᱫᱟ ᱡᱮ 79 ᱨᱮ, ᱡᱮ ᱯᱟᱨᱞᱟᱢᱮᱱᱴ ᱨᱮᱭᱟᱜ ᱜᱚᱲᱦᱚᱱ ᱦᱚᱨᱟ, ᱦᱮᱸᱥᱮ᱾ 79 ᱨᱮ ᱱᱚᱣᱟ ᱜᱟᱱᱟᱝ ᱛᱟᱞᱟ ᱛᱮᱵᱚᱱ ᱵᱟᱲᱟᱭ ᱫᱟᱲᱮᱭᱟᱜᱼᱟ ᱯᱟᱨᱞᱟᱢᱮᱱᱴ ᱨᱮᱱᱟᱜ ᱡᱟᱦᱟᱸ ᱜᱚᱲᱦᱚᱱ ᱦᱚᱨᱟ, ᱡᱮ ᱚᱱᱟ ᱨᱮᱱᱟᱜ ᱡᱟᱦᱟᱸ ᱱᱤᱭᱚᱢ ᱠᱚ ᱢᱮᱱᱟᱜ ᱟᱠᱟᱫᱟ, ᱪᱮᱫ ᱞᱮᱠᱟᱛᱮ ᱯᱟᱨᱞᱟᱢᱮᱱᱴ ᱨᱮ ᱜᱚᱲᱦᱚᱱᱚᱜᱼᱟ ᱥᱮ ᱯᱟᱨᱞᱟᱢᱮᱱᱴ ᱨᱮᱱ ᱡᱟᱦᱟᱸᱭ ᱠᱚ ᱥᱚᱫᱚᱥᱥᱚ ᱠᱚ ᱛᱟᱦᱮᱱᱟ, ᱩᱱᱠᱩ ᱪᱮᱫ ᱞᱮᱠᱟ ᱛᱮᱠᱚ ᱯᱟᱨᱞᱟᱢᱮᱱᱴ ᱨᱮᱠᱚ ᱵᱟᱦᱟᱞᱚᱜᱼᱟ᱾ ᱱᱚᱣᱟ 79 ᱜᱟᱱᱟᱝ ᱛᱮᱵᱚᱱ ᱵᱟᱰᱟᱭ ᱫᱟᱲᱮᱭᱟᱜᱼᱟ᱾ ᱤᱱᱟᱹ ᱯᱚᱨᱮ ᱵᱚᱱ ᱧᱮᱞᱟ ᱟᱵᱚ ᱱᱚᱰᱮ ᱢᱮᱱᱟᱜ ᱟᱠᱟᱫᱟ 80, ᱢᱮᱱᱫᱚ 80 ᱜᱟᱱᱟᱝ ᱨᱮ ᱪᱮᱫ ᱢᱮᱱᱟᱜ ᱠᱟᱱᱟ? ᱯᱚᱱᱚᱛ ᱫᱚᱨᱵᱟᱨ ᱨᱮᱭᱟᱜ ᱜᱚᱲᱦᱚᱱ ᱦᱚᱨᱟ᱾ ᱯᱚᱱᱚᱛ ᱫᱚᱨᱵᱟᱨ ᱫᱚ ᱡᱟᱦᱟᱸ ᱫᱚ ᱨᱟᱡᱽᱡᱚ ᱥᱚᱵᱷᱟ ᱡᱟᱦᱟᱸ ᱠᱚ ᱢᱮᱛᱟᱜ ᱠᱟᱱᱟ, ᱚᱱᱟ ᱨᱮᱱᱟᱜ ᱜᱚᱲᱦᱚᱱ ᱥᱚᱵᱷᱟ ᱪᱮᱫ, ᱜᱚᱲᱦᱚᱱ ᱪᱮᱫ ᱞᱮᱠᱟ ᱦᱩᱭᱩᱜᱼᱟ, ᱚᱱᱟ ᱵᱟᱵᱚᱫ ᱛᱮ ᱟᱨᱴᱤᱠᱮᱞᱥ ᱥᱮ ᱢᱮᱱᱛᱮ ᱜᱟᱱᱟᱝᱟᱱ 80 ᱨᱮᱵᱚᱱ ᱵᱟᱰᱟᱭ ᱧᱟᱢ ᱫᱟᱲᱮᱭᱟᱜᱼᱟ ᱱᱚᱣᱟ ᱜᱟᱱᱟᱝᱟᱱ ᱛᱟᱞᱟᱛᱮ᱾ ᱤᱱᱟᱹ ᱯᱚᱨᱮ ᱜᱟᱱᱟᱝ 81 ᱨᱮᱵᱚᱱ ᱧᱮᱞ ᱮᱫᱟ ᱫᱤᱥᱚᱢ ᱫᱚᱨᱵᱟᱨ ᱨᱮᱭᱟᱜ ᱜᱚᱲᱦᱚᱱ ᱦᱚᱨᱟ, ᱦᱮᱸ ᱥᱮ, ᱫᱤᱥᱚᱢ ᱫᱚᱨᱵᱟᱨ ᱨᱮᱭᱟᱜ ᱡᱟᱦᱟᱸ ᱫᱚ ᱫᱤᱥᱚᱢ ᱵᱚᱨᱛᱚᱢᱟᱱ ᱫᱚ ᱯᱟᱨᱞᱟᱢᱮᱱᱴ ᱡᱟᱦᱟᱸ ᱠᱚ ᱢᱮᱛᱟᱜ ᱠᱟᱱᱟ ᱵᱷᱟᱨᱚᱛᱤᱭᱚ ᱯᱟᱨᱞᱟᱢᱮᱱᱴ᱾ ᱛᱚ ᱚᱸᱰᱮ ᱪᱮᱫᱠᱟ ᱞᱮᱠᱟᱛᱮ ᱚᱱᱟ ᱨᱮᱱᱟᱜ ᱜᱚᱲᱦᱚᱱ ᱦᱚᱨᱟ ᱠᱚ ᱥᱮ ᱚᱱᱟ ᱨᱮ ᱡᱟᱦᱟᱸᱭ ᱨᱟᱹᱥᱤᱭᱟᱹ ᱠᱚᱠᱚ ᱛᱟᱦᱮᱱᱟ, ᱩᱱᱠᱩ ᱪᱮᱫ ᱞᱮᱠᱟ ᱛᱮᱠᱚ ᱵᱟᱦᱟᱞᱚᱜᱼᱟ, ᱚᱱᱟ ᱨᱮᱱᱟᱜ ᱜᱚᱲᱦᱚᱱ ᱦᱚᱨᱟ ᱟᱵᱚ ᱵᱚᱱ ᱵᱟᱰᱟᱭ ᱫᱟᱲᱮᱭᱟᱜᱼᱟ ᱱᱚᱣᱟ ᱜᱟᱱᱟᱝ 81 ᱛᱟᱞᱟᱛᱮ᱾ ᱛᱚ ᱛᱟᱨᱯᱚᱨᱮ ᱢᱮᱱᱟᱜ ᱟᱠᱟᱫᱟ ᱜᱟᱱᱟᱝ 82᱾ ᱱᱚᱣᱟ ᱫᱚ ᱦᱩᱭᱩᱜ ᱠᱟᱱᱟ ᱫᱤᱥᱩᱣᱟᱹ ᱞᱮᱠᱷᱟ ᱛᱟᱭᱚᱢ ᱥᱚᱝᱥᱚᱫ ᱨᱮᱭᱟᱜ ᱵᱟᱱᱟᱨ ᱠᱷᱟᱸᱫᱟ ᱨᱮ ᱢᱟᱹᱪᱤ ᱞᱮᱠᱷᱟ ᱨᱮᱭᱟᱜ ᱟᱹᱨᱩ ᱯᱷᱮᱨᱟᱣ ᱥᱮ ᱥᱩᱫᱷᱟᱹᱨ᱾ ᱦᱮᱸ, ᱜᱟᱱᱟᱝ 82 ᱛᱟᱞᱟᱛᱮ ᱫᱤᱥᱩᱣᱟᱹ ᱞᱮᱠᱷᱟ ᱛᱟᱭᱱᱚᱢ ᱥᱚᱝᱥᱚᱫ ᱨᱮᱱᱟᱜ ᱵᱟᱱᱟᱨ ᱠᱟᱸᱫᱷᱟ ᱨᱮ ᱢᱟᱹᱪᱤ ᱞᱮᱠᱷᱟ ᱨᱮᱭᱟᱜ ᱟᱹᱨᱩ ᱯᱷᱮᱨᱟᱣ ᱥᱮ ᱥᱩᱫᱷᱟᱹᱨ, ᱱᱚᱣᱟ 82 ᱜᱟᱱᱟᱝ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱛᱟᱨᱯᱚᱨᱮ ᱵᱚᱱ ᱧᱮᱞᱟ ᱜᱟᱱᱟᱝ ᱱᱟᱢᱵᱟᱨ 83, ᱥᱚᱝᱥᱚᱫ ᱨᱮᱭᱟᱜ ᱠᱟᱹᱢᱤ ᱵᱮᱨ ᱨᱮᱭᱟᱜ ᱚᱠᱛᱚ᱾ ᱦᱮᱸ ᱥᱮ, 83 ᱜᱟᱱᱟᱝ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱥᱚᱝᱥᱚᱫ ᱨᱮ ᱚᱱᱟ ᱠᱟᱹᱢᱤ ᱨᱮᱱᱟᱜ ᱵᱮᱨ ᱵᱟ ᱠᱟᱹᱢᱤ ᱨᱮᱱᱟᱜ ᱡᱟᱦᱟᱸ ᱚᱠᱛᱚ, ᱚᱱᱟ ᱥᱚᱢᱚᱭ ᱵᱚᱱ ᱵᱟᱰᱟᱭ ᱫᱟᱲᱮᱭᱟᱜ ᱠᱟᱱᱟ᱾ ᱦᱮᱸ, ᱛᱟᱨᱯᱚᱨᱮ ᱜᱟᱱᱟᱝ ᱢᱮᱱᱟᱜ ᱟᱠᱟᱫᱟ 84 ᱜᱟᱱᱟᱝ ᱨᱮ ᱥᱚᱝᱥᱚᱫ ᱦᱩᱭᱩᱜ ᱨᱮᱱᱟᱜ ᱞᱮᱠ ᱢᱟᱱᱱᱚᱛ, ᱞᱮᱠ ᱢᱟᱱᱱᱚᱛ ᱵᱟ ᱞᱳᱠ, ᱢᱟᱹᱱᱢᱤ ᱠᱚᱣᱟᱜ ᱡᱟᱦᱟᱸ ᱞᱳᱠ ᱢᱟᱱᱱᱚᱛ, ᱚᱱᱟ ᱫᱚᱨᱠᱟᱨ ᱢᱮᱱᱟᱜ ᱟᱠᱟᱫᱟ ᱜᱟᱱᱟᱝ 84 ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ ᱥᱚᱝᱥᱚᱫ ᱨᱮᱱᱟᱜ ᱡᱟᱦᱟᱸ ᱦᱩᱭᱩᱜᱼᱟ, ᱡᱟᱦᱟᱸ ᱚᱱᱟ ᱨᱮᱱᱟᱜ ᱞᱳᱠ ᱢᱟᱱᱱᱚᱛ ᱵᱟ ᱩᱱᱠᱩ ᱡᱟᱦᱟᱸ ᱥᱚᱝᱥᱚᱫ ᱨᱮᱠᱚ ᱛᱟᱦᱮᱱᱟ ᱥᱚᱫᱚᱥᱥᱚ ᱥᱮ ᱨᱟᱹᱥᱤᱭᱟᱹ ᱠᱚ, ᱩᱱᱠᱩᱣᱟᱜ ᱞᱳᱠ ᱢᱟᱱᱱᱚᱛ ᱛᱤᱱᱟᱹᱜ ᱢᱮᱱᱟᱜ ᱟᱠᱟᱫᱟ, ᱚᱱᱟ ᱞᱮᱠᱟᱛᱮ ᱥᱚᱝᱥᱚᱫ ᱜᱚᱲᱦᱚᱱᱚᱜᱼᱟ᱾ ᱛᱟᱨᱯᱚᱨᱮ ᱵᱚᱱ ᱧᱮᱞᱟ ᱜᱟᱱᱟᱝ 85 ᱨᱮ ᱡᱮ ᱥᱚᱝᱥᱚᱫ ᱨᱮᱱᱟᱜ ᱫᱩᱯᱲᱩᱵ ᱥᱮ ᱚᱫᱷᱤᱵᱮᱥᱚᱱ ᱦᱚᱦᱚ ᱟᱨ ᱛᱷᱩᱠᱟᱹᱢ᱾ ᱦᱮᱸ, ᱛᱚ 85 ᱟᱨᱴᱤᱠᱮᱞ ᱥᱮ ᱜᱟᱱᱟᱝᱟᱱ ᱛᱟᱞᱟᱛᱮ ᱥᱚᱝᱥᱚᱫ ᱨᱮᱭᱟᱜ ᱫᱩᱯᱲᱩᱵ ᱥᱮ ᱚᱫᱷᱤᱵᱮᱥᱚᱱ ᱛᱤᱥ ᱞᱮᱠᱟᱛᱮ ᱦᱩᱭᱩᱜᱼᱟ, ᱛᱤᱥ ᱦᱩᱭᱩᱜᱼᱟ, ᱵᱟᱝ ᱦᱩᱭᱩᱜᱼᱟ, ᱟᱨ ᱛᱤᱥ ᱪᱮᱫ ᱞᱮᱠᱟᱛᱮ ᱵᱚᱱᱫᱚᱜᱼᱟ, ᱥᱮ ᱪᱮᱫ ᱞᱮᱠᱟ ᱱᱤᱭᱚᱢ ᱞᱮᱠᱟᱛᱮ ᱚᱱᱟ ᱥᱚᱝᱥᱚᱫ ᱚᱫᱷᱤᱵᱮᱥᱚᱱ ᱫᱩᱯᱲᱩᱵᱚᱜᱼᱟ, ᱚᱱᱟ ᱜᱟᱱᱟᱝ 85 ᱛᱟᱞᱟ ᱛᱮᱵᱚᱱ ᱵᱟᱲᱟᱭ ᱫᱟᱲᱮᱭᱟᱜ ᱠᱟᱱᱟ᱾ ᱛᱟᱨᱯᱚᱨᱮ ᱢᱮᱱᱟᱜᱼᱟ 86 ᱜᱟᱱᱟᱝ ᱨᱮ ᱡᱮ ᱥᱚᱝᱥᱚᱫ ᱨᱮᱱᱟᱜ ᱵᱟᱱᱟᱨ ᱠᱟᱸᱫᱷᱟ ᱨᱮ ᱫᱤᱥᱚᱢ ᱜᱚᱢᱠᱮᱭᱟᱜ ᱵᱮᱣᱨᱟ ᱥᱮ ᱠᱟᱛᱷᱟ ᱥᱚᱫᱚᱨ ᱨᱮᱭᱟᱜ ᱟᱹᱭᱫᱟᱹᱨ᱾ ᱦᱮᱸ, ᱜᱟᱱᱟᱝ 86 ᱨᱮ ᱥᱚᱝᱥᱚᱫ ᱨᱮᱱᱟᱜ ᱵᱟᱱᱟᱨ ᱠᱷᱟᱸᱫᱟ ᱨᱮᱭᱟᱜ ᱟᱹᱭᱫᱟᱹᱨ ᱱᱚᱰᱮ ᱪᱤᱠᱟᱹ ᱟᱠᱟᱱᱟ? ᱫᱤᱥᱚᱢ ᱜᱚᱢᱠᱮ ᱢᱮᱱᱫᱚ ᱨᱟᱥᱴᱨᱚᱯᱚᱛᱤ, ᱩᱱᱤ ᱚᱱᱟ ᱨᱮᱱᱟᱜ ᱟᱹᱭᱫᱟᱹᱨ ᱥᱮ ᱠᱟᱛᱷᱟ ᱥᱚᱫᱚᱨ ᱨᱮ ᱛᱟᱦᱮᱱᱟ᱾ ᱦᱮᱸ, ᱛᱚ ᱛᱟᱨᱯᱚᱨᱮ ᱵᱚᱱ ᱧᱮᱞ ᱮᱫᱟ ᱜᱟᱱᱟᱝ ᱱᱟᱢᱵᱟᱨ 87, ᱥᱚᱝᱥᱚᱫ ᱨᱮᱭᱟᱜ ᱠᱷᱟᱥ ᱫᱩᱯᱲᱩᱵ ᱨᱮ ᱫᱤᱥᱚᱢ ᱜᱚᱢᱠᱮᱭᱟᱜ ᱠᱟᱛᱷᱟ ᱟᱹᱲᱛᱤ᱾ ᱦᱮᱸ, ᱡᱟᱦᱟᱸ ᱦᱩᱭᱩᱜᱼᱟ ᱡᱮ ᱯᱟᱨᱞᱟᱢᱮᱱᱴ ᱨᱮ ᱡᱟᱦᱟᱸ ᱚᱫᱷᱤᱵᱮᱥᱚᱱ ᱥᱮ ᱥᱚᱝᱥᱚᱫ ᱨᱮ ᱠᱷᱟᱥ ᱫᱩᱯᱲᱩᱵ ᱥᱮ ᱚᱫᱷᱤᱵᱮᱥᱚᱱ ᱡᱟᱦᱟᱸ ᱵᱚᱱ ᱢᱮᱛᱟᱜ ᱠᱟᱱᱟ, ᱚᱱᱟᱨᱮ ᱫᱤᱥᱚᱢ ᱜᱚᱢᱠᱮᱭᱟᱜ ᱠᱟᱛᱷᱟ ᱟᱹᱲᱛᱤ ᱥᱮ ᱚᱸᱰᱮ ᱫᱤᱥᱚᱢ ᱜᱚᱢᱠᱮ ᱨᱚᱲᱟᱭ ᱥᱮ ᱤᱫᱤ ᱠᱟᱛᱮᱫ ᱟᱭᱟᱜ ᱡᱟᱦᱟᱸ ᱢᱚᱛᱚᱵᱟᱫ, ᱢᱚᱛ ᱛᱟᱦᱮᱱᱟ, ᱚᱱᱟ ᱠᱚ ᱥᱚᱫᱚᱨᱟᱭ ᱫᱤᱥᱚᱢ ᱵᱟᱠᱷᱨᱟᱛᱮ᱾ ᱚᱱᱟ ᱦᱩᱭᱩᱜ ᱠᱟᱱᱟ 87 ᱟᱨᱴᱤᱠᱮᱞ ᱥᱟᱶ ᱛᱮᱵᱚᱱ ᱵᱟᱲᱟᱭ ᱫᱟᱲᱮᱭᱟᱜ ᱠᱟᱱᱟ᱾ ᱛᱟᱨᱯᱚᱨᱮ ᱵᱚᱱ ᱧᱮᱞᱟ ᱜᱟᱱᱟᱝ ᱱᱟᱢᱵᱟᱨ 88᱾ ᱛᱚ ᱥᱚᱝᱥᱚᱫ ᱨᱮᱱ ᱨᱟᱹᱥᱤᱭᱟᱹ ᱵᱟᱝ ᱦᱩᱭ ᱠᱟᱛᱮ ᱨᱮᱦᱚᱸ ᱮᱴᱟᱨᱱᱤ ᱡᱮᱱᱟᱨᱮᱞ ᱫᱚ ᱥᱚᱝᱥᱚᱫ ᱨᱮ ᱠᱟᱛᱷᱟᱭ ᱟᱹᱲᱛᱤ ᱫᱟᱲᱮᱭᱟᱜᱼᱟ᱾ ᱟᱨᱴᱟᱜ ᱪᱮᱫ ᱵᱚᱱ ᱢᱮᱱ ᱫᱟᱲᱮᱭᱟᱜ ᱠᱟᱱᱟ ᱡᱮ ᱥᱚᱝᱥᱚᱫ ᱨᱤᱱᱤᱡ ᱨᱟᱹᱥᱤᱭᱟᱹ ᱥᱮ ᱥᱚᱫᱚᱥᱥᱚ ᱵᱟᱝ ᱦᱩᱭ ᱠᱟᱛᱮ ᱨᱮᱦᱚᱸ ᱡᱮ ᱪᱤᱠᱟᱹᱜ ᱠᱟᱱᱟᱭ, ᱮᱴᱟᱨᱱᱤ ᱡᱮᱱᱟᱨᱮᱞ ᱫᱚ ᱥᱚᱝᱥᱚᱫ ᱨᱮ ᱠᱟᱛᱷᱟᱭ ᱟᱹᱲᱛᱤ ᱫᱟᱲᱮᱭᱟᱜᱼᱟ, ᱠᱟᱛᱷᱟ ᱟᱭᱟᱜ ᱵᱚᱠᱛᱚᱵᱵᱚᱭ ᱯᱮᱥ ᱫᱟᱲᱮᱭᱟᱜᱼᱟ, ᱦᱮᱸ ᱥᱮ᱾ ᱩᱱᱤ ᱥᱚᱝᱥᱚᱫ ᱨᱤᱱᱤᱡ ᱢᱤᱫᱴᱟᱝ ᱡᱩᱫᱤ ᱨᱟᱹᱥᱤᱭᱟᱹ ᱵᱟᱝ ᱠᱟᱱ ᱨᱮᱦᱚᱸ ᱥᱚᱫᱚᱥᱥᱚ, ᱛᱚ ᱩᱱᱤ ᱠᱤᱱᱛᱩ ᱮᱴᱟᱨᱱᱤ ᱡᱮᱱᱟᱨᱮᱞ ᱛᱮ ᱥᱚᱝᱥᱚᱫ ᱨᱮ ᱟᱭᱟᱜ ᱠᱟᱛᱷᱟᱭ ᱟᱹᱲᱛᱤ ᱢᱮᱱ ᱫᱟᱲᱮᱭᱟᱜᱼᱟ᱾ ᱛᱚ ᱜᱟᱱᱟᱝᱟᱱ 89 ᱨᱮ ᱯᱚᱱᱚᱛ ᱫᱚᱨᱵᱟᱨ ᱨᱮ ᱢᱤᱫ ᱦᱚᱲ ᱪᱮᱭᱟᱨᱢᱮᱱ ᱟᱨ ᱢᱤᱫ ᱦᱚᱲ ᱰᱮᱯᱩᱴᱤ ᱪᱮᱭᱟᱨᱢᱮᱱ ᱛᱟᱦᱮᱱᱟ᱾ ᱯᱚᱱᱚᱛ ᱫᱚᱨᱵᱟᱨ ᱨᱮᱫᱚ, ᱢᱟᱱᱮ ᱫᱚ ᱞᱳᱠᱥᱚᱵᱷᱟ, ᱨᱟᱡᱽᱡᱚ ᱥᱚᱵᱷᱟ ᱡᱟᱦᱟᱸ ᱵᱚᱱ ᱢᱮᱛᱟᱜ ᱠᱟᱱᱟ, ᱯᱚᱱᱚᱛ ᱫᱚᱨᱵᱟᱨ ᱨᱮ ᱚᱸᱰᱮ ᱢᱤᱫ ᱦᱚᱲ ᱫᱚ ᱪᱮᱫ ᱪᱮᱭᱟᱨᱢᱮᱱ ᱮ ᱛᱟᱦᱮᱱᱟ ᱟᱨ ᱢᱤᱫ ᱦᱚᱲ ᱫᱚ ᱰᱮᱯᱩᱴᱤ ᱪᱮᱭᱟᱨᱢᱮᱱ ᱠᱤᱱ ᱛᱟᱦᱮᱱᱟ ᱚᱱᱟ ᱯᱚᱱᱚᱛ ᱫᱚᱨᱵᱟᱨ ᱪᱟᱪᱞᱟᱣ ᱨᱮ᱾ ᱛᱚ ᱛᱟᱨᱯᱚᱨᱮ ᱵᱚᱱ ᱧᱮᱞᱟ ᱜᱟᱱᱟᱝ ᱱᱟᱢᱵᱟᱨ 90, ᱢᱟᱱᱮ 80᱾ ᱯᱚᱱᱚᱛ ᱫᱚᱨᱵᱟᱨ ᱨᱮᱱ ᱰᱮᱯᱩᱴᱤ ᱪᱮᱭᱟᱨᱢᱮᱱᱟᱜ ᱦᱩᱫᱟᱹ ᱦᱚᱥᱚᱨ᱾ ᱛᱚ ᱱᱚᱣᱟ ᱜᱟᱱᱟᱝᱟᱱ ᱥᱮ ᱟᱨᱴᱤᱠᱮᱞᱥ 90 ᱛᱟᱞᱟ ᱛᱮᱵᱚᱱ ᱵᱟᱲᱟᱭ ᱫᱟᱲᱮᱭᱟᱜ ᱠᱟᱱᱟ ᱡᱮ ᱪᱮᱫ ᱞᱮᱠᱟᱛᱮ ᱰᱮᱯᱩᱴᱤ ᱪᱮᱭᱟᱨᱢᱮᱱᱟᱜ ᱦᱩᱫᱟᱹ, ᱢᱮᱱᱫᱚ ᱡᱟᱦᱟᱸ ᱴᱷᱟᱶ ᱥᱮ ᱡᱟᱦᱟᱸ ᱯᱚᱫᱽ, ᱚᱱᱟ ᱪᱤᱠᱟᱹᱛᱮ ᱦᱚᱥᱚᱨ ᱜᱟᱱᱚᱜᱼᱟ ᱥᱮ ᱪᱤᱠᱟᱹᱛᱮ ᱚᱸᱰᱮ ᱠᱷᱚᱱ ᱚᱪᱚᱜ ᱜᱟᱱᱚᱜᱼᱟ, ᱚᱱᱟ ᱨᱮᱱᱟᱜ ᱟᱹᱭᱤᱱ ᱥᱮ ᱱᱤᱭᱚᱢ ᱦᱚᱨᱟ ᱠᱚ ᱢᱮᱱᱟᱜ ᱟᱠᱟᱫᱟ, ᱚᱱᱟ ᱵᱚᱱ ᱵᱟᱲᱟᱭ ᱫᱟᱲᱮᱭᱟᱜᱼᱟ᱾ ᱛᱟᱨᱯᱚᱨᱮ ᱵᱚᱱ ᱧᱮᱞᱟ ᱜᱟᱱᱟᱝ ᱱᱟᱢᱵᱟᱨ 91, ᱪᱮᱭᱟᱨᱢᱮᱱᱟᱜ ᱵᱟᱝ ᱛᱟᱦᱮᱱ ᱚᱠᱛᱚ ᱨᱮ ᱰᱮᱯᱩᱴᱤ ᱪᱮᱭᱟᱨᱢᱮᱱ ᱯᱚᱱᱚᱛ ᱫᱚᱨᱵᱟᱨᱮ ᱥᱚᱵᱷᱟ ᱜᱚᱢᱠᱮᱭ ᱦᱩᱭᱩᱜᱼᱟ᱾ ᱱᱚᱣᱟ ᱫᱚ ᱢᱤᱫᱴᱟᱝ ᱪᱮᱫ ᱠᱟᱱᱟ ᱡᱮ ᱡᱟᱦᱟᱸ ᱫᱚ ᱦᱩᱭᱩᱜ ᱠᱟᱱᱟ ᱥᱚᱵᱷᱟ ᱦᱩᱭᱩᱜᱼᱟ, ᱚᱱᱟ ᱥᱚᱵᱷᱟ ᱨᱮ ᱡᱩᱫᱤ ᱰᱮᱯᱩᱴᱤ ᱪᱮᱭᱟᱨᱢᱮᱱ ᱡᱩᱫᱤ ᱵᱟᱭ ᱛᱟᱦᱮᱱᱟ, ᱚᱱᱠᱟ ᱞᱮᱠᱟᱛᱮ ᱩᱱᱤ ᱰᱮᱯᱩᱴᱤ ᱪᱮᱭᱟᱨᱢᱮᱱ ᱚᱱᱟ ᱠᱟᱹᱢᱤ ᱠᱚᱫᱚᱭ ᱥᱩᱥᱟᱹᱨᱟ᱾ ᱤᱱᱟᱹ ᱯᱚᱨᱮ ᱜᱟᱱᱟᱝᱟᱱ ᱢᱮᱱᱟᱜ ᱟᱠᱟᱫᱟ 92᱾ ᱜᱟᱱᱟᱝᱟᱱ 92 ᱨᱮ ᱪᱮᱫ ᱞᱮᱫᱟᱭ? ᱪᱮᱭᱟᱨᱢᱮᱱ ᱟᱨ ᱰᱮᱯᱩᱴᱤ ᱪᱮᱭᱟᱨᱢᱮᱱ ᱫᱚ ᱯᱚᱱᱚᱛ ᱫᱚᱨᱵᱟᱨ ᱨᱮ ᱥᱚᱵᱷᱟ ᱜᱚᱢᱠᱮ ᱵᱟᱝᱠᱤᱱ ᱦᱩᱭ ᱫᱟᱲᱮᱭᱟᱜᱼᱟ, ᱡᱩᱫᱤ ᱟᱹᱠᱤᱱᱟᱜ ᱦᱩᱫᱟᱹ ᱦᱚᱥᱚᱨ ᱨᱮᱭᱟᱜ ᱯᱨᱚᱥᱛᱟᱵ ᱵᱟᱵᱚᱛ ᱜᱟᱞᱢᱟᱨᱟᱣ ᱦᱩᱭᱩᱜᱼᱟ᱾ ᱢᱮᱱᱫᱚ ᱪᱮᱭᱟᱨᱢᱮᱱ ᱟᱨ ᱰᱮᱯᱩᱴᱤ ᱪᱮᱭᱟᱨᱢᱮᱱ ᱫᱚ ᱯᱚᱱᱚᱛ ᱨᱮᱱᱟᱜ ᱫᱚᱨᱵᱟᱨ ᱡᱟᱦᱟᱸ ᱫᱚ ᱦᱩᱭᱩᱜ ᱠᱟᱱᱟ ᱨᱟᱡᱽᱡᱚ ᱥᱚᱵᱷᱟ, ᱚᱸᱰᱮ ᱡᱩᱫᱤ ᱩᱱᱠᱤᱱ ᱵᱟᱝᱠᱤᱱ ᱦᱩᱭ ᱫᱟᱲᱮᱭᱟᱜᱼᱟ, ᱡᱩᱫᱤ ᱟᱹᱠᱤᱱᱟᱜ ᱡᱟᱦᱟᱸ ᱯᱚᱫᱽ ᱢᱮᱱᱟᱜ ᱛᱟᱹᱠᱤᱱᱟ, ᱚᱱᱟ ᱯᱚᱫᱽ ᱨᱮᱱᱟᱜ ᱡᱩᱫᱤ ᱯᱨᱚᱥᱛᱟᱵ, ᱡᱮ ᱟᱹᱠᱤᱱ ᱚᱪᱚᱜ ᱨᱮᱱᱟᱜ ᱡᱟᱦᱟᱸ ᱯᱨᱚᱥᱛᱟᱵ ᱦᱤᱡᱩᱜᱼᱟ, ᱦᱮᱡ ᱟᱠᱟᱱᱟ ᱵᱟ ᱚᱱᱠᱟᱱᱟᱜ ᱡᱩᱫᱤ ᱯᱨᱚᱠᱟᱥᱚᱜᱼᱟ ᱥᱮ ᱯᱟᱨᱥᱟᱞᱚᱜᱼᱟ, ᱛᱟᱦᱚᱞᱮ ᱩᱱᱠᱤᱱ ᱫᱚ ᱚᱸᱰᱮ ᱟᱹᱠᱤᱱᱟᱜ ᱜᱟᱞᱢᱟᱨᱟᱣ ᱦᱩᱭ ᱞᱮᱱᱠᱷᱟᱱ ᱩᱱᱠᱤᱱ ᱫᱚ ᱠᱤᱱᱛᱩ ᱚᱱᱟᱨᱮ ᱵᱟᱝᱠᱤᱱ ᱛᱟᱦᱮᱸ ᱫᱟᱲᱮᱭᱟᱜᱼᱟ᱾ ᱛᱟᱨᱯᱚᱨᱮ ᱢᱮᱱᱟᱜ ᱠᱟᱫᱟ ᱜᱟᱱᱟᱝ ᱱᱟᱢᱵᱟᱨ 93᱾ ᱱᱚᱰᱮ ᱪᱮᱫ ᱞᱮᱫᱟᱭ? ᱫᱤᱥᱚᱢ ᱫᱚᱨᱵᱟᱨ ᱨᱮ ᱢᱤᱫ ᱦᱚᱲ ᱥᱯᱤᱠᱟᱨ ᱟᱨ ᱢᱤᱫ ᱦᱚᱲ ᱰᱮᱯᱩᱴᱤ ᱥᱯᱤᱠᱟᱨ ᱛᱟᱦᱮᱱᱟᱭ᱾ ᱫᱤᱥᱚᱢ ᱫᱚᱨᱵᱟᱨ ᱨᱮ ᱢᱤᱫ ᱦᱚᱲ ᱥᱯᱤᱠᱟᱨ ᱟᱨ ᱢᱤᱫ ᱦᱚᱲ ᱰᱮᱯᱩᱴᱤ ᱥᱯᱤᱠᱟᱨ ᱠᱤᱱ ᱛᱟᱦᱮᱱᱟ᱾ ᱛᱟᱨᱯᱚᱨᱮ ᱟᱵᱚ ᱜᱟᱱᱟᱝ ᱱᱟᱢᱵᱟᱨ 94 ᱨᱮ ᱡᱮ ᱫᱤᱥᱚᱢ ᱫᱚᱨᱵᱟᱨ ᱨᱮᱱ ᱥᱯᱤᱠᱟᱨ ᱟᱨ ᱰᱮᱯᱩᱴᱤ ᱥᱯᱤᱠᱟᱨᱟᱜ ᱦᱩᱫᱟᱹ ᱦᱚᱥᱚᱨ ᱵᱟᱵᱚᱛ᱾ ᱦᱮᱸ, ᱛᱚ ᱩᱱᱠᱤᱱ ᱚᱠᱟ ᱞᱮᱠᱟᱛᱮ ᱚᱱᱟ ᱥᱯᱤᱠᱟᱨ ᱯᱚᱫᱽ ᱨᱮᱠᱤᱱ ᱵᱟᱦᱟᱞᱚᱜᱼᱟ ᱥᱮ ᱚᱱᱟ ᱯᱚᱫᱽ ᱠᱷᱚᱱ ᱪᱤᱠᱟᱹ ᱞᱮᱠᱟ ᱛᱮᱠᱤᱱ ᱚᱪᱚᱜᱚᱜᱼᱟ, ᱡᱮ ᱚᱱᱟ ᱵᱟᱵᱚᱫ ᱛᱮ 94 ᱜᱟᱱᱟᱝ ᱜᱟᱱ ᱨᱮ ᱛᱷᱚᱲᱟ ᱫᱚᱵᱚᱱ ᱵᱟᱰᱟᱭ ᱫᱟᱲᱮᱭᱟᱜᱼᱟ᱾ ᱛᱚ ᱛᱟᱨᱯᱚᱨᱮ ᱢᱮᱱᱟᱜ ᱠᱟᱫᱟ ᱜᱟᱱᱟᱝ ᱱᱟᱢᱵᱟᱨ 95, ᱥᱯᱤᱠᱟᱨᱟᱜ ᱵᱟᱝ ᱛᱟᱦᱮᱱ ᱚᱠᱛᱮ ᱰᱮᱯᱩᱴᱤ ᱥᱯᱤᱠᱟᱨ ᱫᱤᱥᱚᱢ ᱫᱚᱨᱵᱟᱨ ᱨᱮᱱ ᱟᱨ ᱥᱚᱵᱷᱟ ᱜᱚᱢᱠᱮᱭ ᱦᱩᱭᱩᱜᱼᱟ᱾ ᱛᱟᱨᱯᱚᱨᱮ ᱢᱮᱱᱟᱜ ᱜᱟᱱᱟᱝ ᱱᱟᱢᱵᱟᱨ 96, ᱥᱯᱤᱠᱟᱨ ᱟᱨ ᱰᱮᱯᱩᱴᱤ ᱥᱯᱤᱠᱟᱨ ᱫᱚ ᱫᱤᱥᱚᱢ ᱫᱚᱨᱵᱟᱨ ᱨᱮ ᱥᱚᱵᱷᱟ ᱜᱚᱢᱠᱮ ᱵᱟᱝᱠᱤᱱ ᱦᱩᱭ ᱫᱟᱲᱮᱭᱟᱜᱼᱟ ᱡᱩᱫᱤ ᱟᱹᱠᱤᱱᱟᱜ ᱦᱩᱫᱟᱹ ᱦᱚᱥᱚᱨ ᱨᱮᱭᱟᱜ ᱯᱨᱚᱥᱛᱟᱵ ᱵᱟᱵᱚᱫ ᱜᱟᱞᱢᱟᱨᱟᱣ ᱦᱩᱭᱩᱜᱼᱟ᱾ ᱛᱟᱨᱯᱚᱨᱮ ᱢᱩᱪᱟᱹᱫ ᱡᱟᱦᱟᱸ ᱢᱮᱱᱟᱜ ᱟᱠᱟᱫᱟ ᱡᱮ ᱜᱟᱱᱟᱝ ᱟᱱ 97, ᱡᱮ ᱫᱤᱥᱚᱢ ᱫᱚᱨᱵᱟᱨ ᱨᱮ ᱥᱯᱤᱠᱟᱨ ᱟᱨ ᱰᱮᱯᱩᱴᱤ ᱥᱯᱤᱠᱟᱨ ᱥᱟᱶᱛᱮ ᱯᱚᱱᱚᱛ ᱫᱚᱨᱵᱟᱨ,